ᱦᱮᱞᱳ᱾ ᱦᱮᱞᱳ᱾ ᱦᱮᱸ ᱢᱟᱹᱭ᱾ ᱦᱮᱸ, ᱡᱚᱦᱟᱨ ᱜᱮ ᱫᱟᱹᱭ᱾ ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱵᱷᱟᱜᱮ ᱜᱮᱛᱚ ᱡᱚᱛᱚ ᱦᱚᱲ? ᱦᱮᱸ, ᱱᱤᱛᱚᱜ ᱫᱚ ᱱᱟᱯᱟᱭ ᱜᱮ ᱦᱮᱱᱟᱜ ᱞᱮᱭᱟ᱾ ᱚ, ᱟᱪᱪᱷᱟ, ᱦᱚᱸᱜᱼᱚᱭ ᱡᱮ ᱟᱢᱮᱢ ᱪᱟᱞᱟᱣ ᱞᱮᱱᱟ ᱥᱟᱱ ᱵᱟᱝᱞᱟ ᱨᱮ, ᱦᱮᱸ᱾ ᱛᱤᱥᱮᱢ ᱪᱟᱞᱟᱣ ᱞᱮᱱᱟ ᱚᱱᱟ ᱫᱚ? ᱚᱱᱟ ᱫᱚ ᱛᱤᱱᱟᱹᱜ ᱛᱟᱹᱨᱤᱠᱷ? ᱥᱳᱢᱵᱟᱨ ᱛᱤᱱᱟᱹᱜ ᱛᱟᱹᱨᱤᱠᱷ ᱛᱟᱦᱮᱸ ᱠᱟᱱᱟ ᱦᱟᱸᱜ? 28᱾ 28 ᱛᱟᱹᱨᱤᱠᱷ ᱵᱟᱝ? ᱦᱮᱸ, ᱦᱮᱸ᱾ ᱚ, 28 ᱛᱟᱹᱨᱤᱠᱷ᱾ ᱟᱪᱪᱷᱟ, ᱦᱚᱸᱜᱼᱚᱭ ᱡᱮ, ᱢᱤᱫᱴᱤᱡ ᱵᱟᱨᱭᱟ ᱠᱟᱛᱷᱟᱧ ᱠᱩᱞᱤ ᱢᱮᱭᱟ᱾ ᱦᱚᱸᱜᱼᱚᱭ ᱡᱮ ᱥᱳᱥᱟᱞ ᱢᱤᱰᱤᱭᱟ ᱛᱟᱞᱟᱛᱮ ᱵᱟᱰᱟᱭ ᱠᱮᱫᱟ ᱵᱚᱱ ᱡᱮ ᱥᱟᱱ ᱵᱟᱝᱞᱟ ᱨᱮᱢ ᱪᱟᱞᱟᱣ ᱞᱮᱱᱟ, ᱟᱞᱮ ᱥᱳᱥᱟᱞ ᱢᱤᱰᱤᱭᱟ ᱨᱮᱞᱮ ᱧᱮᱞ ᱠᱮᱫ ᱢᱮᱭᱟ᱾ ᱛᱚ ᱚᱸᱰᱮ ᱥᱟᱱ ᱵᱟᱝᱞᱟ ᱯᱟᱦᱴᱟ ᱠᱷᱚᱱᱟᱜ ᱥᱟᱨᱦᱟᱣ ᱠᱮᱫ ᱢᱮᱭᱟ ᱠᱚ᱾ ᱛᱚ ᱚᱱᱟ ᱫᱚ ᱪᱮᱫ ᱞᱮᱠᱟᱢ ᱵᱩᱡᱽ ᱠᱮᱫᱟ ᱟᱨᱠᱤ, ᱚᱸᱰᱮ ᱡᱚᱠᱷᱚᱱ ᱠᱚ ᱥᱟᱨᱦᱟᱣ ᱠᱮᱫ ᱢᱮᱭᱟ? ᱤᱧ ᱵᱮᱥ ᱜᱤᱧ ᱵᱩᱡᱽ ᱠᱮᱫᱟ᱾ ᱢᱚᱡᱽ, ᱢᱟᱱᱮ, ᱱᱟᱯᱟᱭ ᱜᱮ᱾ ᱨᱟᱹᱥᱠᱟᱹᱢ ᱵᱩᱡᱽ ᱠᱮᱫᱟ ᱛᱚ, ᱡᱮ ᱦᱚᱸᱜᱼᱚ ᱱᱚᱝᱠᱟ ᱢᱤᱫᱴᱟᱝ ᱥᱟᱨᱦᱟᱣ ᱧᱟᱢ ᱠᱮᱫᱟ, ᱡᱟᱦᱟᱸ ᱫᱚ ᱯᱷᱮᱥᱵᱩᱠ ᱨᱮ ᱟᱢᱟᱜ, ᱥᱟᱱ ᱵᱟᱝᱞᱟ ᱨᱮ ᱡᱟᱦᱟᱸ ᱠᱚ ᱥᱟᱨᱦᱟᱣ ᱠᱟᱜ ᱢᱮᱭᱟ, ᱡᱷᱟᱸᱠ ᱡᱷᱟᱸᱠ ᱨᱟᱠᱟᱵ ᱟᱠᱟᱱ ᱛᱟᱢᱟ ᱪᱷᱚᱵᱤ, ᱟᱢ ᱛᱚ ᱵᱮᱥᱮᱢ ᱵᱩᱡᱽ ᱠᱮᱫᱟ? ᱚᱱᱟᱜᱤᱧ ᱠᱩᱞᱤᱭᱮᱫ ᱢᱮᱭᱟ ᱟᱨᱠᱤ᱾ ᱦᱮᱸ ᱫᱤᱫᱤ, ᱱᱟᱯᱟᱭ ᱜᱤᱧ ᱵᱩᱡᱽ ᱠᱮᱫᱟ᱾ ᱟᱪᱪᱷᱟ, ᱟᱨ ᱚᱠᱚᱭ ᱠᱚᱯᱮ ᱪᱟᱞᱟᱣ ᱞᱮᱱᱟ, ᱡᱷᱚᱛᱚ ᱦᱚᱲ? ᱦᱮᱸ, ᱡᱚᱛᱚ ᱦᱚᱲ ᱫᱚ ᱵᱟᱞᱮ ᱥᱮᱱ ᱠᱟᱱᱟ᱾ ᱟᱨ ᱱᱚᱰᱮ ᱦᱚᱸ ᱤᱥᱠᱩᱞ ᱫᱚ ᱵᱟᱞᱮ ᱵᱚᱱᱫᱚ ᱟᱠᱟᱫᱟ᱾ ᱚ, ᱛᱟᱦᱞᱮ ᱟᱢᱤᱡ ᱦᱟᱥᱵᱮᱱᱰ ᱡᱟᱦᱟᱸᱭ ᱵᱟᱝᱠᱟ ᱵᱟᱹᱵᱩ ᱫᱚ ᱵᱟᱭ ᱪᱟᱞᱟᱣ ᱠᱟᱱᱟ? ᱩᱱᱤ ᱦᱚᱸᱭ ᱪᱟᱞᱟᱣ ᱞᱮᱱ ᱜᱮᱭᱟ, ᱟᱨ ᱡᱟᱦᱟᱸᱭ ᱜᱚᱲᱚᱣᱟᱹᱧᱟ᱾ ᱩᱱᱤ? ᱦᱮᱸ, ᱩᱱᱤ ᱟᱨ ᱛᱟᱦᱮᱸ ᱠᱟᱱᱟ᱾ ᱚᱸᱰᱮᱧ ᱧᱮᱞᱮᱫ ᱫᱚ ᱵᱟᱵᱟᱣᱟᱜ ᱪᱷᱚᱵᱤ ᱞᱮᱠᱟ, ᱩᱱᱤ ᱫᱚ? ᱩᱱᱤ ᱫᱚ ᱩᱱᱤ ᱠᱟᱠᱟ ᱠᱟᱱᱟᱭ᱾ ᱳ, ᱠᱟᱠᱟ ᱠᱟᱱᱟᱭ ᱵᱟᱝ? ᱟᱫᱚ ᱱᱚᱣᱟ ᱢᱟᱲᱟᱝ ᱨᱮ ᱟᱨᱦᱚᱸ ᱚᱠᱟ ᱚᱠᱟ ᱡᱟᱭᱜᱟ ᱠᱚ ᱦᱚᱦᱚ ᱠᱟᱜ ᱢᱮᱭᱟ ᱥᱮ ᱚᱸᱰᱮ ᱜᱮ ᱯᱳᱭᱞᱳ ᱠᱚ ᱦᱚᱦᱚᱣᱟᱫ ᱢᱮᱭᱟ? ᱵᱟ, ᱱᱚᱣᱟ ᱢᱟᱲᱟᱝ ᱫᱚ ᱟᱨᱚ ᱦᱟᱱᱟ ᱥᱚᱣᱨᱚᱵᱷ ᱜᱟᱝᱜᱩᱞᱤ, ᱩᱱᱤ ᱦᱚᱸ ᱦᱚᱦᱚ ᱞᱮᱫ ᱜᱮᱭᱟ᱾ ᱛᱚ ᱚᱸᱰᱮ ᱫᱚ ᱵᱟᱝᱞᱮ ᱥᱮᱱ ᱟᱠᱟᱱᱟ᱾ ᱚ, ᱟᱨ ᱚᱱᱟ ᱫᱚ ᱛᱤᱥ ᱠᱚ ᱦᱚᱦᱚᱣᱟᱫ ᱯᱮ ᱛᱟᱦᱮᱸᱫ? ᱛᱤᱱᱟᱹᱜ ᱛᱟᱹᱨᱤᱠᱷ ᱛᱟᱦᱮᱸ ᱞᱮᱱᱟ? ᱦᱟᱱᱮ ᱤᱭᱟᱹ ᱢᱮᱱ ᱛᱟᱦᱮᱱ᱾ ᱦᱮᱸ, ᱢᱤᱫ ᱥᱚᱯᱛᱟ ᱜᱟᱱ ᱞᱟᱦᱟ᱾ ᱢᱤᱫ ᱥᱚᱯᱛᱟ ᱜᱟᱱ᱾ ᱟᱫᱚ ᱪᱮᱫ ᱠᱷᱟᱹᱛᱤᱨ ᱵᱟᱯᱮ ᱪᱟᱞᱟᱣ ᱞᱮᱱᱟ ᱚᱸᱰᱮ ᱫᱚ? ᱟᱫᱚ ᱩᱱ ᱨᱮᱫᱚ ᱱᱚᱜᱼᱚᱭ ᱡᱮ ᱫᱚᱢᱮ ᱜᱟᱱ ᱦᱚᱲ ᱠᱚ ᱦᱤᱡᱩᱜ ᱠᱟᱱ ᱛᱟᱦᱮᱱᱟ ᱛᱚ᱾ ᱟᱪᱪᱷᱟ, ᱟᱪᱪᱷᱟ, ᱟᱪᱪᱷᱟ᱾ ᱚᱱᱟ ᱡᱟᱦᱟᱸ ᱥᱳᱨᱚᱵᱷ ᱜᱟᱝᱜᱩᱞᱤ ᱦᱚᱦᱚᱣᱟᱫ ᱯᱮ ᱛᱟᱦᱮᱸᱜᱼᱟ, ᱚᱱᱟ ᱫᱚ ᱫᱟᱫᱟᱜᱤᱨᱤ ᱨᱮ? ᱦᱮᱸ, ᱦᱮᱸ, ᱦᱮᱸ᱾ ᱚ, ᱟᱪᱪᱷᱟ᱾ ᱤᱧᱤᱧ ᱢᱮᱱᱫᱟ ᱯᱟᱪᱮᱫ ᱫᱤᱫᱤ ᱱᱟᱢᱵᱟᱨ 1 ᱨᱮ᱾ ᱵᱟᱝ᱾ ᱟᱪᱪᱷᱟ, ᱟᱪᱪᱷᱟ, ᱟᱪᱪᱷᱟ᱾ ᱟᱹᱰᱤ ᱱᱟᱯᱟᱭ ᱠᱟᱛᱷᱟ᱾ ᱚᱸᱰᱮ ᱫᱚ ᱦᱚᱲ ᱠᱚ ᱦᱮᱡ ᱠᱷᱟᱹᱛᱤᱨ ᱵᱟᱯᱮ ᱥᱮᱴᱮᱨ ᱫᱟᱲᱮ ᱠᱟᱣᱫᱟ ᱩᱱᱤᱭᱟᱜ ᱦᱚᱦᱚ ᱨᱮ, ᱛᱟᱭ ᱛᱚ? ᱦᱮᱸ᱾ ᱚ, ᱟᱪᱪᱷᱟ, ᱵᱟᱰᱟᱭᱮᱱᱟ᱾ ᱟᱢ ᱡᱮ ᱥᱟᱱ ᱵᱟᱝᱞᱟ ᱨᱮᱢ ᱪᱟᱞᱟᱣᱱᱟ, ᱚᱸᱰᱮ ᱪᱮᱫ ᱪᱮᱫ ᱠᱚ ᱮᱢᱟᱫ ᱢᱮᱭᱟ ᱥᱟᱱ ᱵᱟᱝᱞᱟ ᱠᱷᱚᱱ? ᱚᱸᱰᱮ ᱫᱚ ᱚᱱᱟ ᱯᱩᱨᱚᱥᱠᱟᱨ ᱠᱚ ᱮᱢᱟᱫᱤᱧᱟ, ᱟᱨ ᱱᱚᱣᱟ ᱫᱚ ᱦᱟᱸᱜ 5 ᱥᱮᱯᱴᱮᱢᱵᱚᱨ ᱥᱤᱠᱠᱷᱚᱠ ᱫᱤᱵᱚᱥ ᱦᱤᱞᱳᱜ ᱠᱚ ᱟᱲᱟᱜᱟ ᱦᱟᱸᱜ᱾ ᱦᱮᱸ᱾ ᱦᱮᱸ, ᱟᱫᱚ ᱚᱱᱟ ᱞᱮᱠᱟᱛᱮ ᱥᱤᱠᱠᱷᱚᱠ ᱫᱤᱵᱚᱥ ᱨᱮᱱᱟᱜ ᱯᱩᱨᱚᱥᱠᱟᱨ ᱦᱚᱸᱠᱚ ᱮᱢᱟᱫ ᱞᱮᱭᱟ᱾ ᱛᱚ ᱵᱟᱝᱠᱟ ᱵᱟᱹᱵᱩ ᱠᱟᱹᱴᱤᱡ ᱤᱧ ᱠᱩᱞᱤᱭᱮᱭᱟ ᱢᱤᱫ ᱠᱟᱛᱷᱟ, ᱢᱟ ᱠᱟᱹᱴᱤᱡ ᱮᱢᱟᱭ ᱢᱮ᱾ ᱦᱮᱸ᱾ ᱦᱮᱸ᱾ ᱦᱮᱸ, ᱦᱮᱸ᱾ ᱦᱮᱞᱳ᱾ ᱦᱮᱸ ᱵᱟᱹᱵᱩ, ᱟᱢ ᱢᱤᱫ ᱵᱟᱨ ᱠᱟᱛᱷᱟᱧ ᱠᱩᱞᱤᱭᱮᱫ ᱢᱮᱭᱟ᱾ ᱦᱚᱸᱜᱼᱚᱭ ᱯᱮ ᱦᱮᱡ ᱮᱱᱟ, ᱟᱹᱰᱤ ᱨᱟᱹᱥᱠᱟᱹ ᱨᱮᱱᱟᱜ ᱠᱟᱛᱷᱟ, ᱟᱹᱰᱤ ᱵᱮᱥᱤᱧ ᱵᱩᱡᱷᱟᱹᱣ ᱠᱮᱫᱟ᱾ ᱤᱧ ᱫᱚ ᱫᱚᱢᱮ ᱨᱟᱹᱥᱠᱟᱹᱧ ᱵᱩᱡᱷᱟᱹᱣ ᱠᱮᱫᱟ ᱧᱮᱞ ᱥᱚᱸᱜᱮ ᱛᱮ᱾ ᱢᱟᱞᱚᱛᱤ ᱢᱟᱹᱭᱤᱧ ᱯᱷᱳᱱ ᱟᱫᱮ ᱛᱟᱦᱮᱸᱫ ᱡᱮ ᱟᱯᱮᱭᱟᱜ ᱥᱳᱥᱟᱞ ᱢᱤᱰᱤᱭᱟ ᱨᱤᱧ ᱧᱮᱞ ᱠᱮᱫᱼᱟ, ᱱᱚᱝᱠᱟ ᱛᱤᱥ ᱯᱮ ᱦᱮᱡ ᱞᱮᱱᱟ, ᱤᱧ ᱫᱚ ᱵᱟᱯᱮ ᱵᱟᱲᱟᱭ ᱦᱚᱪᱚ ᱞᱤᱫᱤᱧᱟ᱾ ᱮᱱᱟᱝ ᱥᱮᱛᱟᱜ ᱨᱮᱜᱮᱞᱤᱧ ᱜᱟᱞᱢᱟᱨᱟᱣ ᱮᱱᱟ᱾ ᱛᱚ ᱱᱤᱭᱟᱹ ᱟᱫᱚ ᱦᱮᱸ, ᱢᱟ ᱞᱟᱹᱭ ᱢᱮ᱾ ᱨᱤᱪᱟᱨᱡᱽ ᱪᱟᱵᱟ ᱞᱮᱱᱟ ᱟᱨ ᱦᱟᱱᱟᱴᱟᱜ ᱯᱷᱳᱱ ᱨᱮ ᱦᱮᱝ ᱠᱟᱱᱟ, ᱛᱚ ᱚᱱᱟ ᱡᱟᱞᱟ ᱵᱟᱞᱮ ᱵᱟᱲᱟᱭ ᱦᱚᱪᱚ ᱟᱠᱟᱫ ᱢᱮᱭᱟ ᱦᱟᱸᱜ, ᱚᱵᱚᱥᱥᱚ ᱵᱟᱲᱟᱭ ᱫᱚ᱾ ᱚ, ᱟᱪᱪᱷᱟ, ᱟᱪᱪᱷᱟ, ᱟᱪᱪᱷᱟ᱾ ᱦᱮᱸ, ᱦᱮᱸ᱾ ᱦᱮᱸ᱾ ᱟᱫᱚᱧ ᱢᱮᱱᱫᱟ, ᱞᱟᱹᱭᱫᱟᱹᱧ, ᱱᱤᱭᱟᱹ ᱚᱠᱛᱚ ᱥᱳᱥᱟᱞ ᱢᱤᱰᱤᱭᱟ ᱨᱮ ᱟᱹᱵᱤᱱ ᱵᱤᱨᱩᱫᱽ ᱨᱮ ᱟᱹᱰᱤ ᱜᱮ ᱦᱚᱲ ᱠᱚ ᱨᱚᱲ ᱟᱸᱡᱚᱢᱚᱜ ᱠᱟᱱᱟ ᱟᱨᱠᱤ, ᱦᱟᱱᱟ ᱱᱟᱣᱟ ᱠᱚ ᱨᱚᱲᱮᱫ ᱜᱮᱭᱟ᱾ ᱛᱚ ᱱᱚᱣᱟ ᱥᱤᱨᱯᱟᱹ ᱧᱟᱢ ᱠᱟᱛᱮ ᱩᱱᱠᱩ ᱪᱮᱫ ᱵᱤᱱ ᱢᱮᱛᱟ ᱠᱚᱣᱟ? ᱥᱳᱥᱟᱞ ᱢᱤᱰᱤᱭᱟ ᱨᱮ ᱢᱮᱱ ᱫᱚᱠᱚ ᱢᱮᱛᱟ ᱞᱤᱧ ᱠᱟᱱ ᱜᱮᱭᱟ, ᱟᱹᱞᱤᱧ ᱫᱚ ᱵᱟᱹᱲᱤᱡ ᱫᱚ ᱚᱠᱚᱭ ᱦᱚᱸ ᱵᱟᱹᱞᱤᱧ ᱢᱮᱱ ᱟᱠᱟᱫ ᱠᱚᱣᱟ ᱟᱨ ᱵᱟᱹᱲᱤᱡ ᱵᱟᱹᱞᱤᱧ ᱢᱮᱛᱟ ᱠᱚᱣᱟ᱾ ᱢᱟᱱᱮ ᱠᱟᱨᱚᱱ ᱦᱩᱭᱩᱜ ᱠᱟᱱᱟ, ᱛᱮᱦᱮᱧ ᱠᱚᱱᱴᱨᱳᱵᱷᱟᱨᱥᱤ ᱵᱟᱝ ᱦᱮᱡ ᱞᱮᱱᱠᱷᱟᱱ ᱥᱮ ᱟᱹᱞᱤᱧ ᱠᱚ ᱵᱤᱨᱳᱫᱷᱤ ᱞᱤᱧ ᱞᱮᱠᱷᱟᱱ ᱱᱚᱣᱟ ᱡᱟᱭᱜᱟ ᱨᱮ ᱡᱟᱹᱱᱤᱡ ᱠᱷᱟᱱ ᱵᱟᱹᱞᱤᱧ ᱥᱮᱴᱮᱨ ᱠᱚᱜᱼᱟ᱾ ᱥᱮᱴᱮᱨ ᱤᱫᱤᱜ ᱠᱟᱱᱟᱞᱤᱧ, ᱞᱟᱦᱟ ᱤᱫᱤᱜ ᱠᱟᱱᱟᱞᱤᱧ᱾ ᱥᱮᱫᱟᱭ ᱡᱮᱢᱚᱱ ᱢᱚᱦᱟᱛᱢᱟ ᱜᱟᱱᱫᱷᱤ ᱠᱟᱛᱷᱟ ᱩᱞᱴᱟᱹ ᱟᱲᱮ ᱡᱚᱦᱟᱭ ᱩᱫᱩᱜ ᱟᱠᱚ ᱠᱟᱱ ᱛᱟᱦᱮᱱᱟ, ᱟᱨᱚ ᱛᱷᱚᱯᱟᱭ ᱯᱮ᱾ ᱛᱚ ᱢᱮᱱ ᱦᱚᱪᱚ ᱠᱚ, ᱟᱹᱞᱤᱧ ᱫᱚ ᱟᱵᱚ ᱡᱟᱦᱟᱸ ᱛᱤᱱᱟᱹᱜ ᱠᱚ ᱵᱚᱱ ᱯᱮ ᱥᱟᱯᱳᱨᱴ ᱞᱤᱧᱟ, ᱩᱱᱠᱩ ᱠᱚ ᱢᱟ ᱫᱷᱚᱱᱱᱚᱵᱟᱫ ᱦᱟᱸᱜ ᱞᱤᱧ ᱮᱢᱟ ᱯᱮ ᱠᱟᱱ ᱜᱮᱭᱟ᱾ ᱚᱱᱟ ᱥᱟᱶᱛᱮ ᱩᱱᱠᱩ ᱦᱚᱸ ᱫᱷᱚᱱᱱᱚᱵᱟᱫ ᱞᱤᱧ ᱮᱢᱟ ᱠᱚᱣᱟ, ᱡᱟᱦᱟᱸᱭ ᱠᱚ ᱵᱤᱨᱳᱫᱷᱤ ᱞᱤᱧᱟ ᱩᱱᱠᱩ ᱠᱚᱦᱚᱸ, ᱡᱟᱛᱮ ᱵᱤᱨᱳᱫᱷᱤ ᱞᱤᱧ ᱢᱟᱠᱚ, ᱠᱳᱱᱳ ᱚᱥᱩᱵᱤᱫᱷᱟ ᱵᱟᱝ, ᱟᱹᱞᱤᱧᱟᱜ ᱠᱟᱹᱢᱤ ᱫᱚ ᱟᱹᱞᱤᱧ ᱞᱤᱧ ᱠᱟᱹᱢᱤ ᱤᱫᱤᱭᱮᱫ ᱜᱮᱭᱟ᱾ ᱦᱳᱭ, ᱦᱳᱭ, ᱦᱳᱭ᱾ ᱢᱟᱱᱮ ᱟᱢᱟᱜ ᱠᱟᱛᱷᱟ ᱫᱚ ᱦᱩᱭᱩᱜ ᱠᱟᱱᱟ, ᱡᱟᱦᱟᱸᱭ ᱟᱹᱵᱤᱱ ᱛᱟᱭᱚᱢ ᱨᱮᱠᱚ ᱨᱚᱲ ᱮᱫᱟ ᱥᱮ ᱥᱳᱥᱟᱞ ᱨᱮᱠᱚ ᱮᱢ ᱮᱫᱟ ᱟᱹᱵᱤᱱ ᱛᱟᱭᱚᱢ ᱨᱮ, ᱩᱱᱠᱩ ᱦᱚᱸ ᱟᱹᱵᱤᱱ ᱫᱚᱵᱤᱱ ᱥᱟᱨᱦᱟᱣᱮᱫ ᱠᱚᱣᱟ᱾ ᱱᱤᱭᱟᱹ ᱜᱮᱛᱚ? ᱦᱮᱸ, ᱦᱮᱸ᱾ ᱦᱮᱸ᱾ ᱦᱮᱸ, ᱱᱤᱭᱟᱹ ᱜᱮ᱾ ᱟᱹᱰᱤ ᱱᱟᱯᱟᱭ ᱠᱟᱛᱷᱟ᱾ ᱦᱚᱸᱜᱼᱚᱭ, ᱢᱟᱱᱮ ᱱᱩᱱᱟᱹᱜ ᱪᱮᱨᱦᱟ ᱠᱟᱹᱢᱤ ᱤᱫᱤ ᱵᱤᱱ, ᱟᱨ ᱱᱚᱝᱠᱟ ᱡᱩᱫᱤ ᱡᱟᱦᱟᱸ ᱨᱮᱠᱚ ᱦᱚᱦᱚ ᱟᱵᱤᱱᱟ, ᱟᱹᱵᱤᱱ ᱫᱚ ᱪᱟᱞᱟᱜ ᱵᱤᱱ, ᱛᱟᱛᱮ ᱡᱟᱦᱟᱸᱭ ᱜᱮᱠᱚ ᱦᱩᱭᱩᱜ, ᱟᱹᱵᱤᱱ ᱫᱚ ᱢᱤᱫᱴᱟᱝ ᱵᱷᱟᱜᱮ, ᱟᱹᱵᱤᱱ ᱛᱚ ᱡᱟᱦᱟᱱᱟᱜ ᱵᱟᱹᱲᱤᱡ ᱫᱚ ᱵᱟᱵᱤᱱ ᱠᱟᱹᱢᱤ ᱠᱟᱱᱟ ᱥᱮ, ᱦᱮᱸ, ᱟᱹᱵᱤᱱ ᱫᱚ ᱵᱷᱟᱜᱮ ᱠᱟᱹᱢᱤ ᱵᱤᱱ ᱠᱚᱨᱟᱣ ᱮᱫᱟ᱾ ᱵᱟᱝ᱾ ᱛᱟᱨ ᱵᱷᱟᱜᱮ ᱠᱟᱹᱢᱤ ᱨᱮ ᱠᱳᱱᱳ ᱵᱚᱛᱚᱨ ᱵᱟᱹᱱᱩᱜᱼᱟ ᱡᱮ ᱵᱚᱛᱚᱨ ᱵᱚᱛᱚᱨᱤᱧ ᱪᱟᱞᱟᱜᱼᱟ᱾ ᱦᱳᱭ, ᱚᱱᱟ ᱟᱹᱵᱤᱱ ᱫᱚ ᱡᱟᱦᱟᱸ ᱨᱮᱠᱚ ᱦᱚᱦᱚ ᱟᱵᱤᱱᱟ, ᱟᱹᱵᱤᱱ ᱫᱚ ᱚᱸᱰᱮ ᱥᱮᱴᱮᱨᱚᱜ ᱵᱤᱱ᱾ ᱱᱤᱛᱚᱜ ᱫᱚ ᱢᱟᱞᱚᱛᱤ ᱢᱟᱹᱭ ᱫᱚ ᱠᱟᱹᱴᱤᱡ ᱚᱥᱩᱵᱤᱫᱷᱟ ᱜᱮᱭᱟ, ᱠᱟᱨᱚᱱ ᱠᱟᱹᱴᱤᱡ ᱜᱤᱫᱽᱨᱟᱹ ᱛᱟᱭ᱾ ᱦᱮᱸ, ᱛᱚ ᱚᱱᱠᱟ ᱠᱟᱛᱮ ᱜᱮ ᱞᱟᱦᱟᱜ ᱵᱤᱱ ᱟᱨ ᱚᱸᱰᱮ ᱫᱚ ᱯᱟᱲᱦᱟᱣ ᱠᱚᱵᱤᱱ ᱜᱤᱫᱽᱨᱟᱹ, ᱟᱹᱵᱤᱱ ᱨᱮᱱ ᱜᱤᱫᱽᱨᱟᱹ ᱦᱚᱸ ᱱᱟᱯᱟᱭ ᱛᱮ ᱦᱚᱲ ᱠᱚᱵᱤᱱ, ᱟᱨ ᱡᱟᱦᱟᱸᱭ ᱜᱤᱫᱽᱨᱟᱹᱣᱟᱜ ᱫᱟᱭᱤᱛᱛᱚ ᱵᱤᱱ ᱦᱟᱛᱟᱣ ᱠᱟᱫᱟ, ᱩᱱᱠᱩ ᱦᱚᱸ ᱱᱟᱯᱟᱭ ᱛᱮ ᱦᱚᱲ ᱠᱚᱵᱤᱱ᱾ ᱟᱨ ᱡᱟᱦᱟᱸ ᱨᱮᱜᱮ ᱟᱹᱵᱤᱱ ᱠᱚ ᱥᱟᱨᱦᱟᱣ ᱠᱚ ᱦᱚᱦᱚ ᱟᱵᱤᱱᱟ, ᱟᱹᱵᱤᱱ ᱫᱚ ᱚᱸᱰᱮ ᱥᱮᱴᱮᱨᱚᱜ ᱵᱤᱱ᱾ ᱦᱚᱸᱜᱼᱚᱭ ᱫᱟᱫᱟᱜᱤᱨᱤ ᱨᱮ ᱵᱟᱵᱤᱱ ᱪᱟᱞᱟᱣ ᱫᱟᱲᱮᱭᱟᱫᱟ, ᱠᱟᱨᱚᱱ ᱵᱚᱥᱚᱛᱮ, ᱠᱤᱱᱛᱩ ᱪᱟᱞᱟᱣ ᱫᱚ ᱫᱚᱨᱠᱟᱨ ᱠᱟᱱᱟ᱾ ᱟᱫᱚ ᱵᱟᱞᱮ ᱜᱤᱫᱽᱨᱟᱹ ᱟᱛᱮᱫ ᱪᱟᱞᱟᱣ ᱦᱚᱸ ᱱᱤᱛᱚᱜ ᱨᱤᱠᱥ ᱜᱮᱭᱟ᱾ ᱛᱚ ᱠᱟᱹᱴᱤᱡ ᱮ ᱦᱟᱨᱟ ᱞᱮᱱᱠᱷᱟᱱ ᱡᱟᱦᱟᱸ ᱛᱤᱥ ᱥᱮ ᱡᱟᱦᱟᱸ ᱱᱚᱝᱠᱟ ᱠᱟᱹᱢᱤ ᱤᱫᱤ ᱵᱤᱱ, ᱟᱨᱦᱚᱸ ᱱᱚᱝᱠᱟ ᱵᱷᱟᱜᱤ ᱵᱷᱟᱜᱤ ᱦᱚᱲ ᱦᱚᱸ ᱢᱮᱱᱟᱜ ᱠᱚᱣᱟ ᱥᱟᱨᱦᱟᱣ ᱞᱟᱹᱜᱤᱫ᱾ ᱩᱱᱠᱩ ᱠᱚ ᱥᱟᱨᱦᱟᱣ ᱵᱤᱱ ᱜᱮᱭᱟ ᱱᱤᱥᱪᱳᱭ᱾ ᱟᱨ ᱦᱚᱸᱜᱼᱚᱭ ᱡᱟᱦᱟᱸ ᱧᱮᱞᱚᱜ ᱠᱟᱱᱟ ᱠᱚᱢᱮᱱᱴ ᱠᱚᱨᱮ, ᱟᱭᱢᱟ ᱦᱚᱲ ᱜᱮ ᱟᱹᱵᱤᱱ ᱛᱟᱭᱚᱢ, ᱢᱟᱱᱮ ᱟᱹᱵᱤᱱᱟᱜ ᱥᱟᱯᱳᱨᱴ ᱨᱮ ᱢᱮᱱᱟᱜ ᱠᱚᱣᱟᱧ ᱧᱮᱞᱮᱜᱼᱟ᱾ ᱡᱟᱦᱟᱸᱭ ᱵᱟᱠᱚ ᱥᱟᱯᱳᱨᱴ ᱮᱫ ᱵᱤᱱᱟ, ᱟᱹᱵᱤᱱ ᱫᱚ ᱟᱹᱵᱤᱱ ᱞᱮᱠᱟ ᱠᱟᱹᱢᱤ ᱤᱫᱤ ᱵᱤᱱ, ᱛᱟᱛᱮ ᱠᱚ ᱥᱟᱯᱳᱨᱴ ᱵᱤᱱ ᱵᱟᱠᱚ ᱥᱟᱯᱳᱨᱴ ᱵᱤᱱ, ᱟᱹᱵᱤᱱᱟᱜ ᱠᱟᱹᱢᱤ ᱫᱚ ᱟᱹᱵᱤᱱ ᱠᱟᱹᱢᱤ ᱤᱫᱤ ᱵᱤᱱ ᱟᱨᱠᱤ᱾ ᱮᱠᱫᱚᱢ, ᱮᱠᱫᱚᱢ᱾ ᱦᱳᱭ᱾ ᱟᱨ ᱟᱹᱞᱤᱧ ᱵᱟᱹᱞᱤᱧ ᱛᱷᱤᱨ ᱠᱟᱱᱟ, ᱠᱟᱹᱢᱤ ᱤᱫᱤᱭᱮᱫ ᱜᱮᱭᱟᱞᱤᱧ᱾ ᱦᱳᱭ, ᱟᱨ ᱦᱚᱸᱜᱼᱚᱭ ᱵᱤᱱ ᱧᱟᱢ ᱠᱮᱫᱟ, ᱱᱚᱣᱟ ᱫᱚ ᱟᱹᱰᱤ ᱨᱟᱹᱥᱠᱟᱹᱧ ᱵᱩᱡᱷᱟᱹᱣ ᱮᱫᱟ ᱤᱧ ᱫᱚ, ᱢᱟᱱᱮ ᱟᱹᱰᱤ ᱵᱮᱥᱤᱧ ᱵᱩᱡᱷᱟᱹᱣ ᱮᱫᱟ᱾ ᱱᱚᱝᱠᱟ ᱜᱮ ᱞᱟᱦᱟ ᱤᱫᱤ ᱵᱤᱱ ᱟᱨ ᱞᱟᱹᱲᱦᱟᱹᱭ ᱤᱫᱤ ᱵᱤᱱ᱾ ᱟᱨ ᱦᱚᱸᱜᱼᱚᱭ ᱡᱟᱦᱟᱸᱭ ᱫᱤᱞ ᱠᱷᱟᱱ ᱟᱹᱵᱤᱱᱮ, ᱢᱟᱱᱮ ᱥᱟᱯᱳᱨᱴ ᱮᱫ ᱵᱤᱱᱟᱭ ᱫᱤᱞ ᱠᱷᱟᱱ, ᱱᱩᱭ ᱡᱮ ᱱᱩᱭ ᱛᱷᱨᱩ ᱛᱮ ᱦᱚᱸᱜᱼᱚᱭ, ᱚᱠᱚᱭ ᱛᱷᱨᱩ ᱛᱮᱵᱤᱱ ᱦᱮᱡ ᱞᱮᱱᱟ ᱱᱚᱰᱮ ᱥᱟᱱ ᱵᱟᱝᱞᱟ? ᱚᱸᱰᱮ ᱫᱚ ᱫᱤᱞ ᱠᱷᱟᱱ ᱡᱟᱞᱟ ᱛᱮᱜᱮᱞᱤᱧ ᱪᱟᱞᱟᱣ ᱞᱮᱱᱟ᱾ ᱩᱱᱤ ᱦᱚᱸ ᱟᱹᱰᱤ ᱜᱟᱴᱟᱱ ᱥᱟᱨᱦᱟᱣ ᱞᱤᱧ ᱮᱢᱟᱭ ᱜᱮᱭᱟ᱾ ᱟᱨ ᱞᱟᱦᱟ ᱠᱷᱚᱱ ᱜᱮ ᱟᱹᱞᱤᱧ ᱮ ᱜᱚᱲᱚ ᱟᱹᱞᱤᱧ ᱠᱟᱱᱟ᱾ ᱟᱪᱪᱷᱟ᱾ ᱦᱮᱸ, ᱚᱱᱟ ᱥᱟᱶᱛᱮ ᱯᱩᱞᱤᱥ ᱚᱯᱷᱤᱥᱟᱨ, ᱠᱳᱞᱠᱟᱛᱟ ᱯᱩᱞᱤᱥ ᱠᱚ ᱛᱟᱦᱮᱸ ᱠᱟᱱᱟ, ᱦᱮᱸ, ᱯᱮᱭᱟ ᱚᱯᱷᱤᱥᱟᱨ᱾ ᱩᱱᱠᱩ ᱦᱚᱸ ᱜᱚᱲᱚ ᱞᱮᱠᱟᱛᱮ᱾ ᱚ᱾ ᱟᱨ ᱤᱭᱟᱹ, ᱥᱟᱱ ᱵᱟᱝᱞᱟ ᱠᱷᱚᱱ ᱫᱚᱠᱚ ᱯᱷᱳᱱᱟᱫ ᱵᱤᱱ ᱛᱟᱦᱮᱸᱫ ᱥᱮ ᱫᱤᱞ ᱠᱷᱟᱱᱮ? ᱦᱮᱸ, ᱯᱷᱳᱱᱟᱫ ᱞᱤᱧ ᱛᱟᱦᱮᱱᱟᱠᱚ, ᱱᱚᱝᱠᱟ ᱢᱮᱥᱮᱡᱽ ᱦᱚᱸᱠᱚ ᱢᱮᱥᱮᱡᱟᱫ ᱞᱤᱧ ᱛᱟᱦᱮᱱᱟ ᱡᱮ ᱦᱤᱡᱩᱜ ᱞᱟᱹᱜᱤᱫ᱾ ᱟᱨ ᱚᱱᱟ ᱥᱟᱶᱛᱮ ᱟᱹᱞᱤᱧ ᱡᱚᱠᱷᱚᱱ ᱯᱷᱳᱱ ᱵᱟᱹᱞᱤᱧ ᱛᱩᱞᱟᱹᱣ ᱫᱟᱲᱮᱭᱟᱜ ᱠᱟᱱ ᱛᱟᱦᱮᱱᱟ, ᱩᱱ ᱨᱮᱫᱚ ᱰᱟᱭᱨᱮᱠᱴ ᱫᱤᱞ ᱠᱷᱟᱱ ᱫᱟᱫᱟ ᱩᱱᱤ ᱠᱚ ᱤᱭᱟᱹ ᱠᱮᱫᱮᱭᱟ, ᱯᱷᱳᱱ ᱟᱫᱮᱭᱟ, ᱟᱨ ᱩᱱᱤᱜᱮ ᱥᱟᱱᱟᱢᱟᱜ ᱠᱚ ᱞᱟᱹᱭ ᱟᱫᱮᱭᱟ, ᱟᱹᱞᱤᱧᱮ ᱞᱟᱹᱭᱟᱫ ᱞᱤᱧᱟ, ᱟᱨ ᱞᱤᱧ ᱪᱟᱞᱟᱣᱮᱱᱟ᱾ ᱚ, ᱟᱪᱪᱷᱟ, ᱚᱱᱟ ᱫᱚ ᱢᱟᱱᱮ 28 ᱛᱟᱹᱨᱤᱠᱷ ᱵᱟᱝ? ᱦᱳᱭ, ᱦᱳᱭ᱾ 28 ᱛᱟᱹᱨᱤᱠᱷ ᱥᱮᱛᱟᱜ ᱨᱮᱵᱤᱱ ᱦᱮᱡ ᱮᱱᱟ᱾ ᱟᱪᱪᱷᱟ, ᱟᱪᱪᱷᱟ, ᱟᱪᱪᱷᱟ᱾ ᱟᱫᱚ ᱱᱚᱣᱟ ᱫᱚ ᱱᱟᱠᱷᱟᱱ ᱟᱹᱵᱤᱱ ᱫᱚ ᱵᱟᱹᱵᱤᱱ ᱵᱟᱲᱟᱭ ᱦᱚᱪᱚ ᱟᱠᱟᱫ ᱠᱚᱣᱟ, ᱱᱚᱰᱮ ᱞᱤᱧ ᱪᱟᱞᱟᱜ ᱠᱟᱱᱟ ᱟᱨᱠᱤ, ᱚᱱᱟ ᱫᱚ ᱟᱹᱵᱤᱱᱟᱜ ᱛᱮᱫᱚ ᱵᱟᱹᱱᱩᱜᱼᱟ, ᱫᱤᱞ ᱠᱷᱟᱱ ᱜᱮ ᱱᱚᱣᱟ ᱫᱚ ᱯᱷᱮᱥᱵᱩᱠ ᱨᱮ ᱟᱲᱟᱜ ᱟᱠᱟᱫᱟᱭ᱾ ᱦᱮᱸ, ᱚᱸᱰᱮ ᱠᱷᱚᱱ ᱜᱮᱞᱮ ᱧᱟᱢ ᱠᱮᱫᱟ ᱟᱞᱮ ᱫᱚ᱾ ᱦᱮᱸ, ᱟᱨ ᱛᱮᱦᱮᱧ ᱧᱮᱞᱮᱫ ᱛᱟᱦᱮᱸᱫ, ᱢᱟᱱᱮ ᱯᱩᱨᱟᱹ ᱢᱟᱱᱮ ᱡᱟᱦᱟᱸ ᱛᱤᱱᱟᱹᱜ ᱯᱷᱮᱥᱵᱩᱠ ᱱᱚᱝᱠᱟ ᱤᱭᱟᱹ ᱪᱟᱞᱟᱜ ᱠᱟᱱᱟ, ᱠᱷᱟᱹᱞᱤ ᱢᱟᱞᱚᱛᱤᱭᱟᱜ ᱜᱮ ᱧᱮᱞᱚᱜ ᱠᱟᱱᱟ᱾ ᱱᱚᱣᱟ ᱢᱟᱱᱮ ᱟᱹᱰᱤ ᱢᱟᱨᱟᱝ ᱠᱟᱹᱢᱤ ᱠᱟᱱᱟ ᱟᱨ ᱟᱹᱰᱤ ᱵᱷᱟᱜᱮ ᱦᱩᱭᱮᱱᱟ ᱱᱚᱣᱟ ᱫᱚ᱾ ᱟᱨ ᱱᱚᱝᱠᱟ ᱜᱮ ᱪᱟᱞᱟᱣ ᱤᱫᱤ ᱵᱤᱱ, ᱟᱞᱚᱵᱤᱱ ᱪᱤᱱᱛᱟᱹᱭᱟ᱾ ᱡᱟᱦᱟᱱᱟᱜ ᱥᱟᱯᱳᱨᱴ ᱠᱚ ᱡᱩᱫᱤ ᱚᱱᱠᱟ ᱫᱚᱨᱠᱟᱨᱚᱜᱼᱟ, ᱯᱷᱳᱱ ᱟᱵᱤᱱ᱾ ᱡᱟᱦᱟᱸ ᱢᱟᱱᱮ ᱥᱟᱯᱳᱨᱴ, ᱡᱮᱠᱳᱱᱳ ᱡᱟᱦᱟᱱᱟᱜ ᱱᱤᱭᱮ ᱜᱮ ᱠᱟᱹᱴᱤᱡ ᱟᱞᱮ ᱯᱮ ᱯᱷᱳᱱ ᱟᱞᱮᱭᱟ, ᱟᱞᱮ ᱦᱚᱸ ᱟᱹᱵᱤᱱᱟᱜ ᱥᱟᱯᱳᱨᱴ ᱨᱮ ᱢᱮᱱᱟᱜ ᱞᱤᱧᱟ ᱟᱨ ᱞᱤᱧ ᱥᱮᱱᱚᱜ ᱜᱮᱭᱟ᱾ ᱟᱨ ᱥᱮᱱᱚᱜ ᱨᱮᱱᱟᱜ ᱦᱚᱸᱞᱮ ᱪᱤᱱᱛᱟᱹ ᱵᱷᱟᱵᱽᱱᱟᱭᱮᱫᱟ ᱱᱤᱛᱚᱜ ᱟᱨ ᱢᱤᱫ ᱫᱷᱟᱣ᱾ ᱦᱮᱸ᱾ ᱦᱳᱭ, ᱦᱳᱭ᱾ ᱛᱚ ᱟᱞᱚᱵᱤᱱ ᱪᱤᱱᱛᱟᱹᱭᱟ, ᱟᱞᱮ ᱢᱮᱱᱟᱜ ᱞᱮᱭᱟ ᱟᱯᱮ ᱥᱟᱶᱛᱮ᱾ ᱵᱩᱡᱷᱟᱹᱣ? ᱦᱮᱸ, ᱵᱟᱹᱞᱤᱧ ᱪᱤᱱᱛᱟᱹᱭᱮᱫᱟ᱾ ᱟᱨ ᱦᱚᱸᱜᱼᱚᱭ ᱡᱮ ᱠᱚ ᱢᱮᱛᱟᱞᱤᱧ ᱠᱟᱱᱟ, ᱡᱟᱹᱱᱤᱡ ᱠᱷᱟᱱ ᱱᱚᱣᱟ ᱠᱚ ᱠᱚᱱᱴᱨᱳᱵᱷᱟᱨᱥᱤ ᱥᱮ ᱱᱚᱝᱠᱟ ᱵᱟᱝ ᱠᱚ ᱵᱤᱨᱳᱫᱷ ᱞᱤᱧ ᱠᱷᱟᱱ ᱢᱚᱱᱮ ᱦᱳᱭ ᱟᱹᱞᱤᱧ ᱱᱚᱝᱠᱟ ᱥᱟᱱ ᱵᱟᱝᱞᱟ ᱠᱚᱨᱮ ᱵᱟᱝᱞᱤᱧ ᱥᱮᱴᱮᱨ ᱫᱟᱲᱮᱭᱟᱜ ᱠᱮᱭᱟ᱾ ᱛᱮᱦᱮᱧ ᱟᱹᱞᱤᱧ ᱦᱚᱸ ᱟᱹᱰᱤ ᱨᱟᱹᱥᱠᱟᱹ ᱞᱤᱧ ᱟᱹᱭᱠᱟᱹᱣ ᱮᱫᱟ ᱡᱮ ᱦᱳᱭᱛᱳ ᱧᱟᱢ ᱦᱩᱭᱩᱜ ᱛᱟᱦᱮᱱ ᱪᱚ ᱞᱤᱧ ᱵᱟᱝ ᱪᱚᱝ, ᱟᱹᱰᱤ ᱦᱚᱲ ᱠᱚ ᱢᱮᱱᱮᱫ ᱛᱟᱦᱮᱱᱟ᱾ ᱛᱮᱦᱮᱧ ᱞᱤᱧ ᱧᱟᱢ ᱮᱫᱟ, ᱢᱮᱱᱠᱷᱟᱱ ᱢᱮᱱ ᱦᱚᱪᱚ ᱠᱚ, ᱟᱹᱞᱤᱧᱟᱜ ᱠᱟᱹᱢᱤ ᱫᱚᱞᱤᱧ ᱠᱟᱹᱢᱤ ᱤᱫᱤ ᱜᱮᱭᱟ᱾ ᱟᱨ ᱡᱟᱦᱟᱸ ᱜᱤᱫᱽᱨᱟᱹ ᱨᱮᱱᱟᱜ ᱫᱟᱭᱤᱛᱛᱚ ᱞᱤᱧ ᱦᱟᱛᱟᱣ ᱠᱟᱫᱟ, ᱮᱠᱫᱚᱢ ᱞᱤᱧ ᱯᱟᱞᱚᱱᱟ᱾ ᱦᱳᱭ᱾ ᱢᱮᱱᱫᱚ ᱥᱮᱪᱮᱫ ᱞᱤᱧ ᱥᱮᱬᱟ ᱟᱠᱚᱣᱟ᱾ ᱦᱳᱭ, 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 ᱦᱳᱭ᱾ ᱟᱨ ᱟᱵᱚ ᱥᱟᱱᱛᱟᱲᱤ ᱛᱮᱦᱚᱸ ᱵᱳᱭ ᱠᱚ ᱡᱩᱫᱤ ᱚᱥᱩᱵᱤᱫᱷᱟᱜᱼᱟ, ᱥᱟᱱᱛᱟᱲᱤ ᱢᱟᱱᱮ ᱟᱵᱚᱣᱟᱜ ᱡᱟᱦᱟᱸ ᱚᱞᱪᱤᱠᱤ ᱵᱳᱭ, ᱛᱟᱦᱚᱞᱮ ᱟᱹᱞᱤᱧᱟᱜ ᱱᱚᱰᱮ ᱯᱨᱮᱥ ᱢᱮᱱᱟᱜ ᱛᱟᱹᱞᱤᱧᱟ, ᱯᱨᱮᱥ ᱢᱟᱱᱮ ᱠᱚᱢᱯᱤᱭᱩᱴᱟᱨ ᱥᱮᱱᱴᱟᱨ ᱢᱮᱱᱟᱜᱼᱟ, ᱡᱟᱦᱟᱸ ᱫᱚ ᱟᱹᱞᱤᱧ ᱦᱚᱲᱟᱜ ᱠᱚᱞᱤᱧ ᱴᱟᱭᱤᱯ ᱛᱟᱠᱚᱣᱟ᱾ ᱛᱚ ᱟᱹᱞᱤᱧ ᱩᱱᱠᱩ ᱚᱱᱚᱞᱤᱭᱟᱹ ᱠᱚᱠᱚ ᱮᱢᱟᱞᱤᱧ ᱜᱮᱭᱟ, ᱚᱱᱟ ᱵᱳᱭ ᱦᱚᱸ ᱟᱹᱞᱤᱧ ᱛᱚᱨᱚᱯ ᱥᱮᱫ ᱠᱷᱚᱱᱟᱜ ᱥᱟᱯᱳᱨᱴ ᱵᱤᱱ ᱧᱟᱢᱟ᱾ ᱡᱩᱫᱤ ᱚᱱᱠᱟ ᱵᱤᱱ ᱤᱭᱟᱹᱭᱟ, ᱟᱨ ᱚᱱᱟ ᱟᱵᱚᱣᱟᱜ ᱡᱟᱱᱟᱢ ᱟᱲᱟᱝ, ᱢᱟᱱᱮ ᱨᱚᱲ ᱫᱟᱵᱚᱱ ᱡᱚᱠᱷᱚᱱ, ᱟᱵᱚ ᱚᱞᱚᱜ ᱦᱚᱸᱵᱚᱱ ᱥᱮᱬᱟᱭᱟ ᱡᱟᱱᱟᱢ ᱟᱲᱟᱝ ᱛᱮ᱾ ᱵᱩᱡᱷᱟᱹᱣ ᱫᱟᱢ ᱥᱮ? ᱵᱟᱝ, ᱦᱚᱸᱜᱼᱚᱭ ᱢᱤᱫᱴᱤᱡ ᱥᱤᱝᱜᱟᱨ ᱡᱮᱢᱚᱱ ᱰᱚᱜᱚᱨ ᱴᱩᱰᱩᱭ ᱞᱟᱹᱭ ᱠᱟᱫᱟ᱾ ᱦᱮᱸ᱾ ᱦᱮᱸ, ᱡᱮ ᱡᱟᱱᱟᱢ ᱟᱲᱟᱝ ᱨᱟᱲᱟᱝ ᱨᱟᱲᱟᱝ ᱦᱤᱱᱫᱤ ᱡᱩᱫᱤᱢ ᱨᱚᱲ ᱫᱟᱲᱮᱭᱟᱜ ᱠᱟᱱᱟ, ᱛᱚ ᱟᱵᱚᱣᱟᱜ ᱨᱚᱲ ᱫᱚ ᱛᱤᱱᱟᱹᱜ ᱠᱚᱥᱴᱚ᱾ ᱦᱳᱭ, ᱦᱳᱭ᱾ ᱛᱚ ᱪᱮᱫᱟᱜ ᱵᱟᱝ? ᱟᱹᱞᱤᱧ ᱦᱳᱭᱛᱳ ᱵᱟᱹᱞᱤᱧ ᱢᱮᱱᱫᱟ ᱡᱮ ᱰᱤᱜᱽᱨᱤ ᱞᱤᱧ ᱮᱢᱟ ᱠᱚᱣᱟ, ᱠᱤᱱᱛᱩ ᱟᱹᱞᱤᱧ ᱞᱤᱧ ᱢᱮᱱᱫᱟ ᱯᱨᱟᱛᱷᱚᱢᱤᱠ ᱯᱟᱴ ᱠᱤᱝᱵᱟ ᱥᱮᱠᱮᱱᱰ ᱯᱟᱴ ᱫᱚᱞᱤᱧ ᱯᱟᱲᱦᱟᱣ ᱠᱚᱣᱟ᱾ ᱮᱠᱫᱚᱢ, ᱮᱠᱫᱚᱢ᱾ ᱯᱟᱲᱦᱟᱣ ᱫᱚ ᱫᱚᱨᱠᱟᱨ᱾ ᱚᱱᱟ ᱫᱚ ᱟᱵᱚ ᱵᱚᱱ ᱥᱮᱬᱟ ᱠᱟᱜ ᱠᱷᱟᱱ ᱪᱮᱫ, ᱡᱟᱦᱟᱸ ᱨᱮ ᱡᱟᱦᱟᱱᱟᱜ ᱚᱞ ᱟᱠᱟᱱᱟ, ᱟᱵᱚ ᱵᱚᱱ ᱵᱩᱡᱽ ᱫᱟᱲᱮᱭᱟᱜ ᱠᱟᱱᱟ, ᱵᱩᱡᱽ ᱫᱟᱢ ᱥᱮ? ᱦᱮᱸ᱾ ᱦᱮᱸ, ᱱᱚᱣᱟ ᱥᱟᱱᱛᱟᱲ ᱡᱟᱦᱟᱸ ᱞᱮᱠᱟ ᱠᱚ ᱢᱮᱱ ᱠᱮᱫ᱾ ᱦᱳᱭ, ᱦᱳᱭ, ᱦᱳᱭ᱾ ᱟᱹᱞᱤᱧᱟᱜ ᱜᱮ, ᱪᱮᱫ ᱞᱤᱧ ᱢᱮᱱᱟ, ᱛᱤᱸᱜᱩ ᱫᱟᱲᱮ ᱠᱚ ᱮᱢᱟᱞᱤᱧ ᱠᱟᱱᱟ᱾ ᱮᱠᱫᱚᱢ᱾ ᱦᱮᱸ᱾ ᱟᱹᱞᱤᱧ ᱢᱟᱲᱟᱝ ᱵᱟᱹᱞᱤᱧ ᱵᱟᱲᱟᱭ ᱛᱟᱦᱮᱸᱫ, ᱟᱹᱞᱤᱧ ᱢᱟ ᱵᱟᱨᱭᱟ ᱜᱤᱫᱽᱨᱟᱹ ᱯᱚᱨᱮ ᱚᱞᱪᱤᱠᱤ ᱞᱤᱧ ᱥᱮᱬᱟ ᱟᱠᱟᱫᱟ᱾ ᱦᱮᱸ, ᱱᱤᱛᱚᱜ ᱠᱟᱹᱢᱤ ᱨᱮ ᱞᱟᱜᱟᱜ ᱠᱟᱱᱟ᱾ ᱡᱟᱦᱟᱱᱟᱜ ᱮᱢ ᱥᱮᱬᱟ ᱠᱟᱜ ᱠᱷᱟᱱ ᱡᱟᱦᱟᱱᱟᱜ ᱠᱟᱹᱢᱤ ᱨᱮᱫᱚ ᱞᱟᱜᱟᱜ ᱜᱮᱭᱟ᱾ ᱩᱱ ᱥᱚᱢᱚᱭ ᱡᱩᱫᱤ ᱵᱟᱹᱞᱤᱧ ᱥᱮᱬᱟ ᱠᱮᱭᱟ, ᱟᱹᱞᱤᱧ ᱵᱟᱹᱞᱤᱧ DTP ᱫᱟᱲᱮ ᱠᱮᱭᱟ, ᱵᱟᱹᱞᱤᱧ ᱴᱟᱭᱤᱯ ᱫᱟᱲᱮ ᱠᱮᱭᱟ᱾ ᱠᱤᱱᱛᱩ ᱥᱮᱬᱟ ᱠᱮᱫᱟᱞᱤᱧ, ᱥᱮᱬᱟ ᱠᱟᱛᱮᱫ ᱞᱤᱧ ᱠᱟᱹᱢᱤ ᱫᱟᱲᱮᱭᱟᱜ ᱠᱟᱱᱟ ᱱᱤᱛᱚᱜ᱾ ᱦᱮᱸ, ᱦᱮᱸ᱾ ᱱᱚᱜᱼᱚᱭ ᱱᱚᱝᱠᱟ ᱜᱮ ᱠᱟᱹᱢᱤ ᱨᱮ ᱞᱟᱜᱟᱜ ᱛᱟᱵᱚᱱᱟ, ᱡᱟᱦᱟᱸ ᱜᱮᱢ ᱥᱮᱬᱟᱭ, ᱛᱟᱛᱮ ᱡᱟᱦᱟᱸ ᱵᱷᱟᱥᱟ ᱜᱮᱢ ᱥᱮᱬᱟᱭ, ᱡᱷᱚᱛᱚ ᱜᱮ ᱠᱟᱹᱢᱤ ᱨᱮ ᱞᱟᱜᱟᱜᱼᱟ᱾ ᱚᱱᱟᱜᱮ᱾ ᱦᱮᱸ, ᱛᱚ ᱟᱭᱢᱟ ᱥᱟᱨᱦᱟᱣ ᱵᱟᱹᱵᱩ, ᱟᱹᱵᱤᱱ ᱱᱚᱣᱟ ᱧᱟᱢ ᱠᱟᱛᱮᱫ ᱥᱟᱭ ᱥᱟᱭ ᱥᱟᱨᱦᱟᱣ ᱤᱧ ᱮᱢᱟᱵᱤᱱ ᱠᱟᱱᱟ᱾ ᱟᱨ ᱦᱮᱸ, ᱞᱟᱹᱭ ᱢᱮ᱾ ᱦᱮᱸ, ᱟᱨ ᱟᱹᱞᱤᱧ ᱦᱚᱸ ᱟᱹᱰᱤ ᱜᱚᱨᱚᱵᱽ ᱞᱤᱧ ᱟᱹᱭᱠᱟᱹᱣ ᱮᱫᱟ ᱡᱮ ᱟᱯᱮ ᱠᱚᱣᱟᱜ ᱜᱚᱲᱚ ᱛᱮ ᱥᱮ ᱡᱟᱦᱟᱸᱭ ᱠᱚᱣᱟᱜ ᱢᱮᱱ ᱛᱮ, ᱦᱮᱸ, ᱟᱹᱞᱤᱧ ᱦᱚᱸ ᱩᱱᱟᱹᱜ ᱢᱟᱨᱟᱝ ᱯᱞᱟᱴᱯᱷᱚᱨᱢ ᱛᱤᱥ ᱨᱮᱦᱚᱸ ᱵᱟᱹᱞᱤᱧ ᱪᱟᱞᱟᱣ ᱞᱮᱱᱟ, ᱢᱚᱱᱮ ᱦᱚᱭ ᱥᱮᱴᱮᱨ ᱮᱱᱟᱞᱤᱧ, ᱚᱱᱟ ᱦᱚᱸ ᱟᱹᱰᱤ ᱤᱭᱟᱹ, ᱟᱨ ᱧᱟᱢ ᱠᱮᱫᱟᱞᱤᱧ᱾ ᱚᱱᱟ ᱥᱟᱶ ᱥᱟᱶᱛᱮ ᱦᱚᱨ ᱰᱟᱦᱟᱨ ᱛᱮ ᱡᱟᱦᱟᱸ ᱛᱤᱱᱟᱹᱜ ᱫᱷᱟᱹᱨᱤᱡ ᱞᱤᱧ ᱦᱮᱡ ᱟᱠᱟᱱᱟ, ᱡᱮᱢᱚᱱ ᱫᱚᱢ ᱫᱚᱢ ᱮᱢᱟᱱ ᱠᱚᱨᱮ ᱵᱤᱵᱷᱤᱱᱱᱚ ᱨᱚᱠᱚᱢ ᱦᱚᱲ ᱠᱚ ᱦᱮᱡ ᱠᱟᱛᱮᱫ ᱠᱚ ᱥᱟᱨᱦᱟᱣᱮᱫ ᱞᱤᱧᱟ᱾ ᱵᱟᱝ, ᱥᱟᱨᱦᱟᱣ ᱟᱨ ᱥᱟᱨᱦᱟᱣ ᱞᱮᱠᱟᱱᱟᱜ ᱜᱮᱵᱤᱱ ᱠᱟᱹᱢᱤ ᱠᱟᱫᱟ᱾ ᱡᱟᱦᱟᱸᱭ ᱵᱟᱠᱚ ᱠᱟᱹᱢᱤ ᱠᱟᱫᱟ, ᱩᱱᱠᱩ, ᱢᱟᱱᱮ, ᱠᱟᱹᱢᱤ ᱠᱟᱛᱮ ᱨᱮᱦᱚᱸ ᱚᱱᱠᱟᱱ ᱡᱟᱭᱜᱟ ᱡᱩᱫᱤ ᱵᱟᱭ ᱪᱟᱞᱟᱣ ᱫᱟᱲᱮᱭᱟᱜᱼᱟ, ᱛᱟᱦᱚᱞᱮ ᱩᱱᱠᱩᱣᱟᱜ ᱯᱷᱚᱞ, ᱠᱤᱱᱛᱩ ᱟᱹᱵᱤᱱ ᱫᱚ ᱵᱟᱵᱤᱱ ᱦᱚᱦᱚ ᱠᱟᱜ ᱠᱚᱣᱟ ᱛᱚ, ᱡᱟᱦᱟᱸᱭ ᱜᱮ ᱡᱮ, "ᱫᱮᱞᱟ ᱟᱞᱮ ᱥᱟᱨᱦᱟᱣ ᱞᱮᱯᱮ, ᱫᱮᱞᱟ ᱟᱞᱮ ᱮᱢ ᱦᱚᱴᱚ ᱟᱞᱮ ᱯᱮ", ᱱᱚᱣᱟ ᱫᱚ ᱵᱟᱵᱤᱱ ᱢᱮᱱ ᱠᱟᱫᱟ᱾ ᱟᱠᱚ ᱛᱮᱠᱚ ᱪᱟᱞᱟᱣ ᱚᱠᱚᱭ ᱜᱮ ᱵᱟᱹᱞᱤᱧ ᱢᱮᱱ ᱟᱠᱟᱫ ᱠᱚᱣᱟ, ᱟᱠᱚ ᱛᱮᱜᱮ ᱠᱚ ᱥᱟᱨᱦᱟᱣᱮᱫ ᱞᱤᱧᱟ, ᱟᱠᱚ ᱛᱮᱜᱮ ᱠᱚ ᱜᱚᱲᱚ ᱟᱹᱞᱤᱧ ᱠᱟᱱᱟ᱾ ᱠᱳᱱᱳ ᱵᱮᱯᱟᱨ ᱵᱟᱝ, ᱢᱮᱱ ᱫᱟᱠᱚ ᱢᱤᱫ ᱡᱟᱸᱜᱟ ᱵᱮᱱ ᱞᱟᱦᱟ ᱟᱠᱟᱫᱟ, ᱢᱟᱱᱮ ᱟᱨ ᱢᱤᱫ ᱡᱟᱸᱜᱟ ᱞᱟᱦᱟ ᱤᱫᱤ ᱛᱮᱵᱮᱱ ᱛᱟᱦᱮᱱ ᱵᱮᱱ᱾ ᱮᱠᱫᱚᱢ, ᱦᱮᱸ᱾ ᱟᱞᱮ ᱥᱟᱶᱛᱮ ᱢᱮᱱᱟᱜ ᱯᱮ᱾ ᱟᱨ ᱦᱚᱸᱜᱼᱚᱭ ᱡᱮ ᱱᱩᱱᱟᱹᱜ ᱢᱟᱨᱟᱝ ᱟᱹᱵᱤᱱ ᱱᱚᱣᱟ ᱤᱭᱟᱹ ᱨᱮᱵᱤᱱ ᱪᱟᱞᱟᱣᱱᱟ, ᱢᱤᱫᱴᱟᱝ ᱥᱟᱱ ᱵᱟᱝᱞᱟ ᱞᱮᱠᱟᱱ ᱡᱟᱭᱜᱟ ᱨᱮ, ᱟᱹᱵᱤᱱ ᱢᱟᱵᱤᱱ ᱵᱩᱡᱽ ᱮᱫ ᱜᱮᱭᱟ ᱪᱮᱫ ᱞᱮᱠᱟᱱ ᱡᱟᱭᱜᱟ ᱠᱟᱱᱟ ᱚᱱᱟ ᱫᱚ᱾ ᱛᱚ ᱡᱚᱠᱷᱚᱱ ᱥᱚᱣᱨᱚᱵᱷ ᱜᱟᱝᱜᱩᱞᱤ ᱱᱚᱣᱟ ᱫᱟᱫᱟᱜᱤᱨᱤ ᱨᱮ ᱦᱚᱦᱚ ᱵᱤᱱᱟ, ᱚᱵᱚᱥᱥᱳᱭ ᱵᱤᱱ ᱪᱟᱞᱟᱜ ᱜᱮᱭᱟ ᱡᱟᱦᱟᱸ ᱠᱟᱛᱮ ᱜᱮ᱾ ᱤᱧ ᱯᱷᱳᱱᱤᱧ ᱵᱤᱱ ᱱᱚᱰᱮ, ᱡᱩᱫᱤ ᱛᱟᱦᱮᱱ ᱡᱟᱭᱜᱟ ᱥᱮ ᱚᱥᱩᱵᱤᱫᱷᱟ ᱦᱩᱭᱩᱜ ᱛᱟᱵᱤᱱᱟ ᱡᱟᱦᱟᱱᱟᱜ, ᱤᱧ ᱱᱚᱰᱮ ᱠᱷᱚᱱ ᱢᱮᱱᱟᱜ ᱟᱠᱟᱫᱤᱧᱟ, ᱟᱹᱵᱤᱱ ᱥᱚᱵ ᱥᱚᱢᱚᱭ ᱟᱹᱵᱤᱱ ᱥᱟᱶᱛᱤᱧ ᱛᱟᱦᱮᱱᱟ᱾ ᱦᱳᱭ, ᱦᱳᱭ᱾ ᱵᱩᱡᱽ ᱫᱟᱢ ᱥᱮ? ᱦᱮᱸ, ᱠᱳᱱᱳ ᱟᱞᱚᱵᱤᱱ ᱪᱤᱱᱛᱟᱹᱭᱟ, ᱡᱟᱦᱟᱸᱭ ᱜᱮᱠᱚ ᱡᱟᱦᱟᱸ ᱨᱮᱠᱚ ᱦᱚᱦᱚ ᱟᱵᱤᱱᱟ, ᱟᱹᱵᱤᱱ ᱫᱚ ᱪᱟᱞᱟᱜ ᱵᱤᱱ᱾ ᱟᱨ ᱱᱚᱝᱠᱟ ᱠᱟᱛᱮ ᱜᱮ ᱟᱵᱚ ᱥᱚᱢᱟᱡᱽ ᱵᱚᱱ ᱞᱟᱦᱟᱭᱟ, ᱴᱷᱤᱠ ᱜᱮᱭᱟ? ᱦᱮᱸ, ᱦᱮᱸ᱾ ᱠᱟᱹᱢᱤ ᱠᱟᱛᱮᱫ ᱟᱵᱚ ᱫᱚ ᱪᱮᱫ, ᱟᱵᱚ ᱞᱟᱹᱜᱤᱫ ᱫᱚ ᱵᱟᱵᱚᱱ ᱪᱤᱱᱛᱟᱹᱭᱟ, ᱢᱟᱱᱮ ᱟᱵᱚᱣᱟᱜ ᱥᱚᱢᱟᱡᱽ, ᱟᱵᱚᱨᱮᱱ ᱜᱤᱫᱽᱨᱟᱹ ᱯᱤᱫᱽᱨᱟᱹ ᱱᱤᱭᱟᱹ ᱜᱮᱛᱚ ᱵᱚᱱ ᱪᱤᱱᱛᱟᱹᱭᱟ, ᱪᱮᱫ ᱞᱮᱠᱟ ᱠᱟᱛᱮᱧ ᱦᱚᱲᱮᱭᱟ ᱥᱮ ᱪᱮᱫ ᱞᱮᱠᱟ ᱠᱟᱛᱮ ᱱᱩᱠᱩᱧ ᱦᱚᱲ ᱠᱚᱣᱟ᱾ ᱦᱳᱭ, ᱱᱚᱣᱟ ᱪᱤᱱᱛᱟᱹ ᱫᱷᱟᱨᱟ ᱡᱟᱦᱟᱸᱭᱟᱜ ᱢᱮᱱᱟᱜᱼᱟ, ᱛᱟᱦᱚᱞᱮ ᱥᱚᱢᱟᱡᱽ ᱟᱵᱚᱣᱟᱜ ᱱᱤᱥᱪᱚᱭ ᱞᱟᱜᱟᱜᱼᱟ᱾ ᱟᱨᱦᱚᱸ ᱟᱭᱢᱟ ᱦᱚᱲᱟᱜ ᱡᱩᱫᱤ ᱢᱟᱞᱚᱛᱤ ᱞᱮᱠᱟᱱᱟᱜ ᱪᱤᱱᱛᱟᱹ ᱫᱷᱟᱨᱟ ᱦᱩᱭᱩᱜ ᱛᱟᱠᱚᱣᱟ ᱱᱚᱣᱟ ᱟᱵᱚᱣᱟᱜ ᱥᱚᱢᱟᱡᱽ ᱨᱮ, ᱛᱟᱦᱚᱞᱮ ᱟᱵᱚᱣᱟᱜ ᱥᱚᱢᱟᱡᱽ ᱞᱟᱦᱟ ᱥᱮᱫ ᱪᱟᱞᱟᱜᱼᱟ, ᱛᱟᱭᱚᱢ ᱥᱮᱫ ᱫᱚ ᱵᱟᱝ ᱨᱩᱣᱟᱹᱲᱟ᱾ ᱮᱠᱫᱚᱢ, ᱟᱹᱞᱤᱧ ᱛᱚ ᱦᱚᱸᱭ ᱢᱮᱱᱫᱟ, ᱟᱨ ᱟᱹᱞᱤᱧ ᱦᱚᱸ ᱚᱲᱟᱜ ᱦᱚᱲ ᱦᱤᱥᱟᱹᱵ ᱛᱮᱞᱤᱧ ᱢᱮᱱᱫᱟ, ᱢᱟᱞᱚᱛᱤ ᱡᱟᱦᱟᱸᱭ ᱠᱟᱹᱢᱤᱭᱮᱫᱟ, ᱟᱹᱞᱤᱧ ᱢᱮᱱᱟᱞᱤᱧ ᱡᱮ ᱪᱮᱫᱟᱜ ᱠᱚ ᱦᱩᱭᱩᱜ ᱢᱟ ᱟᱨ ᱚᱱᱠᱟ ᱜᱮ ᱠᱩᱨᱩᱢᱩᱴᱩ ᱨᱮᱠᱚ ᱪᱮᱥᱴᱟᱭ ᱢᱟ, ᱤᱱᱟᱹ ᱠᱷᱟᱱ ᱚᱞᱪᱤᱠᱤ ᱦᱚᱸ ᱞᱟᱦᱟᱜᱼᱟ, ᱤᱱᱟᱹ ᱠᱷᱟᱱ ᱟᱵᱚ ᱦᱚᱸᱵᱚᱱ ᱞᱟᱦᱟᱜᱼᱟ, ᱤᱱᱟᱹ ᱠᱷᱟᱱ ᱫᱚ ᱡᱚᱛᱚᱣᱟᱜ ᱵᱚᱱ ᱞᱟᱦᱟ ᱫᱟᱲᱮᱭᱟᱜᱼᱟ᱾ ᱡᱚᱛᱚ ᱠᱷᱚᱡ ᱮᱰᱩᱠᱮᱥᱚᱱ ᱵᱟᱝᱵᱚᱱ ᱞᱟᱦᱟᱭᱟ, ᱛᱚᱛᱚ ᱠᱷᱚᱱ ᱵᱟᱝᱵᱚᱱ ᱞᱟᱦᱟ ᱫᱟᱲᱮᱭᱟᱜᱼᱟ᱾ ᱮᱠᱫᱚᱢ᱾ ᱦᱚᱸᱜᱼᱚᱭ ᱟᱵᱚᱣᱟᱜ ᱥᱚᱨᱠᱟᱨᱟᱜ ᱠᱷᱚᱱᱟᱜ ᱟᱵᱚ ᱪᱤᱠᱟᱹ ᱛᱮᱵᱚᱱ ᱦᱟᱛᱟᱣᱟ ᱥᱩᱡᱳᱜᱽ ᱥᱩᱵᱤᱫᱷᱟ? ᱟᱵᱚ ᱫᱚ ᱚᱞᱚᱜ ᱯᱟᱲᱦᱟᱜ ᱡᱩᱫᱤ ᱵᱟᱵᱚᱱ ᱵᱟᱲᱟᱭᱟ, ᱥᱚᱨᱠᱟᱨ ᱴᱷᱮᱱ ᱠᱷᱚᱱ ᱫᱚ ᱵᱟᱵᱚᱱ ᱦᱟᱛᱟᱣ ᱫᱟᱲᱮᱭᱟᱜᱼᱟ ᱠᱳᱱᱳ ᱫᱤᱱᱚ᱾ ᱵᱟᱝ᱾ ᱟᱵᱚ ᱫᱚ ᱚᱱᱠᱟ ᱜᱮ ᱢᱩᱨᱩᱠ ᱜᱮᱵᱚᱱ ᱛᱟᱦᱮᱱᱟ᱾ ᱛᱚ ᱟᱵᱚᱣᱟᱜ ᱡᱚᱨᱩᱨ ᱠᱟᱱᱟ ᱟᱵᱚᱣᱟᱜ ᱚᱞᱚᱜ ᱯᱟᱲᱦᱟᱜ᱾ ᱚᱞᱚᱜ ᱯᱟᱲᱦᱟᱣ ᱨᱮᱱᱟᱜ ᱟᱢ ᱞᱟᱹᱲᱦᱟᱹᱭ ᱠᱟᱛᱮ ᱡᱟᱦᱟᱱ ᱡᱤᱱᱤᱥ ᱥᱚᱨᱠᱟᱨ ᱴᱷᱮᱱ ᱠᱷᱚᱱᱮᱢ ᱟᱹᱫᱟᱹᱭ ᱫᱟᱲᱮᱭᱟᱜᱼᱟ᱾ ᱵᱟᱠᱷᱟᱱ ᱵᱟᱢ ᱫᱟᱲᱮᱭᱟᱜᱼᱟ᱾ ᱦᱮᱸ᱾ ᱱᱤᱥᱪᱚᱭ᱾ ᱮᱠᱫᱚᱢ, ᱢᱟᱱᱮ ᱡᱷᱚᱛᱚ ᱦᱚᱲ ᱡᱩᱫᱤ ᱱᱚᱝᱠᱟ ᱢᱟᱞᱚᱛᱤ ᱞᱮᱠᱟ ᱠᱚ ᱞᱟᱦᱟᱜᱼᱟ, ᱟᱭᱢᱟ ᱟᱨᱦᱚᱸ ᱩᱱᱟᱹᱜ ᱫᱤᱥᱚᱢ ᱨᱮ ᱢᱮᱱᱟᱜ ᱠᱚ ᱛᱟᱵᱚᱱᱟ ᱟᱭᱳ ᱦᱚᱲ, ᱡᱩᱫᱤ ᱱᱚᱝᱠᱟ ᱜᱮᱵᱚᱱ ᱞᱟᱦᱟᱜᱼᱟ, ᱛᱟᱦᱚᱞᱮ ᱥᱚᱢᱟᱡᱽ ᱟᱹᱰᱤ ᱞᱟᱦᱟ ᱪᱟᱞᱟᱜ ᱛᱟᱵᱚᱱᱟ᱾ ᱴᱷᱤᱠ ᱜᱮᱭᱟ ᱵᱟᱹᱵᱩ, ᱢᱟ ᱛᱟᱦᱚᱞᱮ ᱡᱟᱦᱟᱱᱟᱜ ᱚᱥᱩᱵᱤᱫᱷᱟ ᱠᱷᱟᱱ ᱵᱤᱱ ᱯᱷᱳᱱᱟ, ᱦᱳᱭ? ᱡᱚᱦᱟᱨ ᱜᱮ᱾ ᱦᱮᱸ, ᱡᱚᱦᱟᱨ ᱜᱮ᱾ ᱦᱮᱸ᱾